ᱯᱩᱥᱤ, ᱯᱩᱥᱤ, ᱱᱩᱭ ᱫᱚ ᱠᱟᱱᱟᱭ ᱟᱞᱮᱨᱮᱱ ᱦᱩᱰᱤᱧ ᱯᱩᱥᱤ, ᱯᱩᱸᱰ ᱯᱩᱥᱤ, ᱠᱩᱢᱵᱽᱲᱩ ᱯᱩᱥᱤ ᱫᱚᱭ ᱵᱟᱝ ᱠᱟᱱᱟ᱾ ᱯᱟᱥᱮ ᱛᱟᱭᱚᱢ ᱛᱮᱫᱚ ᱠᱩᱢᱵᱽᱲᱩ ᱦᱚᱸᱭ ᱠᱩᱢᱵᱽᱲᱩᱜᱼᱟ᱾ ᱵᱟᱲᱟᱭ ᱜᱮᱭᱟᱵᱚᱱ, ᱯᱩᱥᱤ ᱢᱟ ᱡᱤᱞ ᱠᱚ ᱧᱮᱞ ᱞᱮᱠᱷᱟᱱ ᱠᱚ ᱠᱩᱢᱵᱽᱲᱩᱜ ᱜᱮᱭᱟ᱾ ᱟᱹᱥᱩᱞ ᱯᱩᱥᱤ ᱠᱟᱛᱮᱢ ᱪᱮᱠᱟᱭᱮᱭᱟ ᱟᱨ ᱠᱩᱢᱵᱽᱲᱩ ᱯᱩᱥᱤ ᱠᱟᱛᱮᱢ ᱪᱮᱠᱟᱭᱮᱭᱟ? ᱟᱫᱚ ᱦᱚᱞᱟ ᱢᱟᱦᱫᱮᱨ ᱦᱟᱹᱵᱤᱡ ᱫᱚ ᱱᱩᱭ ᱯᱩᱥᱤ ᱫᱚ ᱟᱹᱰᱤ ᱵᱟᱫᱢᱟᱥ ᱯᱩᱥᱤᱭ ᱛᱟᱦᱮᱸ ᱠᱟᱱᱟ᱾ ᱛᱟᱨ ᱯᱤᱥᱚᱛ ᱚᱱᱠᱟ ᱜᱮ ᱥᱟᱵ ᱠᱟᱛᱮ ᱯᱩᱥᱤ ᱠᱚ ᱟᱹᱠᱤᱞ ᱠᱚᱣᱟ ᱥᱮᱵᱚᱱ ᱟᱹᱠᱤᱞ ᱠᱚ ᱠᱷᱟᱡ ᱫᱚ ᱢᱤᱫᱴᱮᱡ ᱟᱹᱰᱤ ᱢᱚᱡᱽ ᱴᱨᱤᱠᱥ᱾ ᱵᱟᱭ ᱥᱟᱵ ᱦᱚᱪᱚᱜ ᱠᱟᱱ ᱛᱟᱦᱮᱱᱟ, ᱜᱮᱜᱮᱨ ᱠᱟᱱ ᱛᱟᱦᱮᱱᱟᱭ, ᱫᱟᱹᱲᱮᱫ ᱠᱟᱱ ᱛᱟᱦᱮᱱᱟᱭ᱾ ᱛᱚ ᱱᱩᱭ ᱫᱚ ᱥᱟᱵ ᱠᱟᱛᱮ ᱯᱩᱥᱤ ᱱᱚᱰᱮ ᱦᱚᱴᱚᱜ ᱨᱮ ᱱᱚᱝᱠᱟ, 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 ᱱᱚᱝᱠᱟᱢ ᱤᱭᱟᱹ ᱞᱮᱠᱷᱟᱡ, ᱜᱟᱹᱫᱩᱨ ᱞᱮᱠᱷᱟᱡ ᱟᱹᱰᱤ ᱢᱚᱡᱽ ᱮ ᱛᱷᱤᱨᱚᱜᱼᱟᱭ, ᱚᱱᱮ ᱜᱤᱛᱤᱡ ᱠᱚᱜᱼᱟᱭ, ᱜᱩᱸᱜᱩᱫ ᱠᱚᱜᱼᱟᱭ, ᱠᱷᱚᱰᱚᱨ ᱠᱷᱚᱰᱚᱨ ᱠᱚ ᱥᱟᱦᱮᱫᱟ, ᱥᱟᱦᱮᱫ ᱫᱟᱭ᱾ ᱛᱚ ᱱᱚᱣᱟ ᱢᱤᱫᱴᱮᱡ ᱯᱩᱥᱤ ᱥᱚᱸᱜᱮ ᱜᱟᱛᱮ ᱠᱚᱨᱮᱱᱟᱜ ᱟᱹᱰᱤ ᱢᱚᱡᱽ ᱴᱤᱯᱥ ᱠᱟᱱᱟ᱾ ᱡᱟᱦᱟᱸᱭ ᱠᱚᱯᱮ ᱥᱟᱵ ᱞᱮᱠᱚ ᱠᱷᱟᱡ, ᱟᱹᱥᱩᱞ ᱠᱚ ᱠᱷᱟᱡ ᱯᱮ, ᱛᱚ ᱯᱩᱥᱤ ᱵᱟᱠᱚ ᱥᱟᱵ ᱦᱚᱪᱚᱜ ᱠᱷᱟᱡ ᱱᱚᱝᱠᱟ ᱠᱚᱯᱮ ᱥᱟᱵ ᱠᱟᱛᱮ ᱵᱟᱨ ᱯᱤᱥᱚᱛ ᱦᱚᱴᱚᱜ ᱨᱮ ᱱᱚᱝᱠᱟ ᱚᱱᱟ ᱠᱮᱣᱟ ᱴᱷᱮᱡ ᱛᱷᱚᱲᱟ ᱜᱟᱱ ᱱᱚᱝᱠᱟ ᱦᱚᱴᱚᱜ ᱨᱮ ᱠᱷᱟᱡ ᱜᱟᱹᱫᱩᱨ ᱞᱮᱠᱷᱟᱡ ᱮᱠᱟᱞ ᱡᱟᱹᱯᱤᱫ ᱜᱚᱡ ᱞᱮᱠᱟᱭ᱾ ᱛᱟᱭᱚᱢ ᱛᱮᱫᱚ ᱵᱚᱱᱫᱷᱩ, ᱯᱷᱨᱮᱱᱰ ᱮ ᱵᱮᱱᱟᱣᱟ ᱛᱟᱭᱚᱢ ᱛᱮᱫᱚ᱾ ᱱᱚᱣᱟ ᱢᱤᱫᱴᱮᱱ ᱯᱩᱥᱤ, ᱟᱹᱥᱩᱞ ᱯᱩᱥᱤᱣᱟᱜ ᱴᱤᱯᱥ ᱠᱟᱱᱟ, ᱴᱤᱯᱥ᱾ ᱛᱟᱨ ᱯᱤᱥᱚᱛ ᱟᱨᱦᱚᱸ ᱢᱤᱫᱴᱮᱱ ᱢᱮᱱᱟᱜᱼᱟ, ᱱᱚᱣᱟ ᱜᱩᱪᱩ, ᱯᱩᱥᱤ ᱜᱩᱪᱩ ᱱᱚᱜᱼᱚᱭ ᱛᱟᱭ᱾ ᱱᱚᱣᱟ ᱱᱚᱝᱠᱟᱢ ᱚᱨᱮ ᱠᱷᱟᱡ ᱦᱚᱸ ᱟᱹᱰᱤ ᱢᱚᱡᱽ ᱠᱚ ᱵᱩᱡᱷᱟᱹᱣᱟ ᱡᱟᱹᱱᱤᱡ᱾ ᱟᱫᱚ ᱜᱟᱛᱮ ᱩᱛᱟᱹᱨᱟᱭᱟ ᱛᱟᱭᱚᱢ ᱛᱮᱫᱚ᱾ ᱦᱚᱞᱟ ᱠᱷᱚᱡ ᱤᱧ ᱜᱟᱛᱮ ᱟᱠᱟᱫᱮᱭᱟ, ᱛᱮᱦᱮᱧ ᱛᱮᱜᱮ ᱢᱚᱡᱽ ᱮᱱᱟᱭ ᱮᱱᱛᱮ᱾ ᱟᱨ ᱵᱟᱠᱷᱟᱡ ᱫᱚ ᱫᱟᱹᱲᱮᱫ ᱛᱟᱦᱮᱱᱟ, ᱥᱟᱵ ᱦᱚᱸ ᱵᱟᱭ ᱥᱟᱵ ᱦᱚᱪᱚᱣᱟᱹᱧ ᱠᱟᱱ ᱛᱟᱦᱮᱱᱟ᱾ ᱱᱤᱛᱚᱜ ᱫᱚ ᱚᱱᱠᱟ ᱟᱲᱟᱜ ᱠᱟᱭ ᱨᱮᱦᱚᱸ ᱜᱤᱛᱤᱡ ᱛᱷᱤᱨ ᱠᱚᱜᱼᱟᱭ᱾ ᱛᱚ ᱱᱩᱭ ᱫᱚ ᱜᱟᱛᱮᱧ ᱵᱮᱱᱟᱣ ᱠᱮᱫᱮᱭᱟ, ᱱᱤᱛᱚᱜ ᱫᱚ ᱜᱟᱛᱮ ᱫᱳᱥᱛ, ᱤᱧᱨᱮᱱ ᱫᱳᱥᱛ ᱠᱟᱱᱟᱭ᱾ ᱠᱩᱢᱵᱽᱲᱩ ᱯᱩᱥᱤ ᱫᱚ ᱵᱟᱝ, ᱞᱟᱦᱟ ᱛᱮᱫᱚ ᱠᱩᱢᱵᱽᱲᱩ ᱯᱩᱥᱤ ᱛᱟᱦᱮᱸ ᱠᱟᱱᱟ, ᱱᱤᱛᱚᱜ ᱫᱚ ᱜᱟᱛᱮ ᱯᱩᱥᱤ ᱦᱩᱭᱮᱱᱟ᱾ ᱟᱫᱚ ᱚᱱᱠᱟ ᱵᱩᱠᱲᱩ ᱞᱮᱠᱟ ᱦᱚᱸ ᱵᱟᱭ ᱵᱩᱠᱲᱩᱜ ᱠᱟᱱᱟ, ᱮᱠᱟᱞ ᱛᱷᱤᱨ ᱠᱚᱜ ᱠᱟᱱᱟ, ᱠᱷᱚᱰᱚᱨ ᱠᱷᱚᱰᱚᱨᱮ ᱥᱟᱦᱮᱫ ᱮᱫᱟ ᱱᱚᱝᱠᱟ ᱜᱮ᱾ ᱚᱱᱛᱮ ᱡᱤᱞ ᱫᱟᱠᱟ ᱟᱹᱰᱤ ᱟᱸᱴ ᱵᱟᱝ ᱡᱚᱢ, ᱵᱮᱨᱮᱞ ᱛᱮ ᱡᱚᱢ ᱦᱚᱪᱚ ᱞᱮᱠᱚ ᱠᱷᱟᱡ ᱵᱚᱞᱮ ᱠᱚ ᱠᱩᱢᱵᱽᱲᱩᱜᱼᱟ᱾ ᱚᱱᱮ ᱠᱚ ᱢᱮᱱᱟ ᱠᱩᱢᱵᱽᱲᱩ ᱯᱩᱥᱤ, ᱵᱮᱨᱮᱞ ᱛᱮᱜᱮ ᱯᱩᱥᱤ ᱡᱤᱞ ᱥᱮ ᱫᱟᱠᱟ ᱫᱚᱢ ᱡᱚᱢ ᱦᱚᱪᱚᱭ ᱠᱷᱟᱡ, ᱛᱚ ᱚᱱᱠᱟ ᱠᱷᱟᱡ ᱫᱚᱠᱚ ᱠᱩᱢᱵᱽᱲᱩᱜᱼᱟ᱾ ᱟᱨ ᱤᱥᱤᱱ ᱠᱟᱛᱮ ᱥᱮ ᱨᱟᱯᱟᱜ ᱥᱮ ᱥᱮᱭᱟ ᱠᱟᱛᱮ ᱡᱚᱢ ᱠᱷᱟᱡ ᱫᱚ ᱵᱟᱠᱚ ᱠᱩᱢᱵᱽᱲᱩᱜᱼᱟ᱾ ᱛᱚ ᱱᱤᱭᱟᱹ ᱜᱮ ᱢᱤᱫᱴᱮᱡ ᱯᱩᱥᱤ ᱨᱮᱱᱟᱜ᱾ ᱟᱨ ᱡᱟᱦᱟᱱᱟᱜ ᱵᱟᱰᱟᱭ ᱛᱮᱱᱟᱜ ᱢᱮᱱᱟᱜ ᱛᱟᱯᱮ ᱠᱷᱟᱡ ᱤᱧ ᱴᱷᱮᱡ ᱤᱧᱟᱹᱜ ᱤᱱᱵᱚᱠᱥ ᱨᱮ ᱠᱚᱢᱮᱱᱴ ᱯᱮ, ᱤᱧ ᱞᱟᱹᱭ ᱵᱩᱡᱷᱟᱹᱣ ᱯᱮᱭᱟ ᱯᱩᱥᱤ ᱥᱟᱵ ᱠᱟᱛᱮ ᱪᱮᱫ ᱞᱮᱠᱟ ᱠᱚ ᱟᱹᱥᱩᱞ ᱠᱚᱣᱟ ᱥᱮ ᱵᱟᱡᱟᱨ ᱨᱮᱱ ᱥᱮ ᱵᱤᱨ ᱨᱮᱱ ᱯᱩᱥᱤ ᱦᱚᱸ, ᱵᱤᱨ ᱢᱟᱱᱮ ᱵᱟᱦᱨᱮ ᱨᱮᱱ ᱯᱩᱥᱤ ᱡᱟᱦᱟᱸ ᱞᱮᱠᱟᱢ ᱫᱚᱦᱚ ᱡᱚᱜᱟᱣ ᱡᱚᱛᱚᱱ ᱫᱟᱲᱮᱭᱟᱭᱟ᱾ ᱱᱤᱛᱚᱜ ᱮᱠᱫᱚᱢ ᱢᱚᱡᱽ ᱯᱩᱥᱤ ᱦᱩᱭ ᱠᱟᱱᱟ᱾ ᱥᱚᱢᱚᱭ ᱥᱚᱢᱚᱭ ᱨᱮ ᱱᱟᱹᱠᱤᱡ ᱵᱟᱲᱟ ᱞᱮᱠᱷᱟᱡ ᱟᱨᱦᱚᱸ ᱢᱚᱡᱽ ᱧᱚᱜ ᱟᱹᱭᱠᱟᱹᱜᱼᱟ᱾ ᱱᱚᱜᱼᱚᱭ ᱱᱚᱝᱠᱟ ᱞᱮᱠᱷᱟᱱ ᱧᱤᱫᱟᱹ ᱦᱚᱲ ᱵᱚᱱ ᱩᱫᱩᱨ ᱞᱮᱠᱟᱭ ᱥᱟᱦᱮᱫ ᱠᱟᱱ ᱛᱟᱵᱚᱱᱟ᱾ ᱯᱷᱨᱮᱥ, ᱧᱮᱞᱮ ᱯᱮ, ᱯᱷᱨᱮᱥ, ᱯᱷᱨᱮᱥ, ᱯᱷᱨᱮᱥ᱾ ᱦᱟᱺᱰᱤᱭᱟᱹ ᱯᱩᱥᱤ ᱠᱟᱱᱟᱭ᱾ ᱱᱤᱛᱚᱜ ᱫᱚ ᱛᱤᱸᱜᱩ ᱠᱟᱭ, ᱫᱟᱹᱲ ᱦᱚᱸ ᱵᱟᱭ ᱫᱟᱹᱲ ᱫᱟ, ᱟᱲᱟᱜ ᱠᱟᱭ ᱠᱟᱱ ᱨᱮᱦᱚᱸ᱾ ᱱᱤᱛᱚᱜ ᱫᱚ ᱟᱲᱟᱜ ᱠᱟᱭ ᱠᱟᱱ ᱨᱮᱦᱚᱸ ᱵᱟᱭ ᱫᱟᱹᱲ ᱫᱟ, ᱞᱟᱦᱟ ᱛᱮᱫᱚ ᱟᱲᱟᱜ ᱠᱟᱭ ᱠᱟᱱ ᱨᱮᱦᱚᱸ ᱫᱟᱹᱲᱮᱫ ᱛᱟᱦᱮᱱᱟ᱾ ᱱᱚᱝᱠᱟ ᱞᱮᱠᱷᱟᱡ ᱜᱮ ᱩᱱᱤ᱾